ᱦᱮᱸ, ᱦᱮᱸ᱾ ᱡᱚᱦᱟᱨ ᱜᱮ ᱥᱟᱱᱟᱢ ᱠᱚ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱥᱮ ᱱᱟᱯᱟᱭ ᱨᱮᱯᱮ ᱛᱟᱦᱮᱸ ᱠᱚᱜᱼᱟ, ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱢᱚᱴᱟᱢᱩᱴᱤ ᱤᱧ ᱱᱟᱥᱮᱱᱟᱜ ᱰᱮᱢᱮᱡᱽ ᱧᱚᱜ ᱜᱤᱧ ᱵᱩᱡᱷᱟᱹᱣᱮᱫᱼᱟ ᱛᱟᱵᱚ᱾ ᱟᱨ ᱛᱮᱦᱮᱧ ᱦᱚᱸ ᱚᱲᱟᱜ ᱨᱮᱜᱮ ᱢᱮᱱᱟᱜ ᱞᱤᱧᱟ ᱱᱟᱦᱟᱜ᱾ ᱛᱮᱦᱮᱧ ᱫᱚ ᱨᱩᱣᱟᱹᱲ ᱞᱤᱧ ᱢᱮᱱᱮᱫᱼᱟ, ᱟᱫᱚ ᱛᱤᱱ ᱡᱚᱦᱚᱜ ᱱᱟᱦᱟᱜ ᱞᱤᱧ ᱨᱩᱣᱟᱹᱲ ᱠᱟᱱᱟ ᱤᱫᱩ ᱪᱚᱝ᱾ ᱟᱨ ᱜᱟᱹᱰᱤ ᱠᱚᱢᱟ ᱯᱟᱨᱚᱢ ᱪᱟᱵᱟᱭᱮᱱᱟ, ᱟᱨ ᱢᱤᱫᱴᱟᱝ ᱜᱟᱹᱰᱤ ᱢᱮᱱᱟᱜᱼᱟ, ᱛᱚ ᱵᱚᱥ ᱛᱮ ᱪᱟᱞᱟᱜ ᱵᱟᱭ ᱪᱟᱞᱟᱜ ᱥᱟᱱᱟᱭᱮᱫ ᱞᱤᱧᱟ᱾ ᱟᱹᱰᱤᱜᱟᱱ ᱥᱟᱢᱟᱱ ᱢᱮᱱᱟᱜᱼᱟ, ᱟᱨ ᱵᱟᱹᱵᱩ ᱴᱷᱟᱢᱟᱭ ᱴᱷᱩᱠᱟᱹᱭ ᱜᱮᱞᱤᱧ ᱵᱩᱡᱷᱟᱹᱣᱮᱫᱼᱟ, ᱚᱱᱟᱛᱮ ᱱᱟᱦᱟᱜ ᱤᱫᱤ ᱦᱚᱴᱚ ᱠᱟᱹᱞᱤᱧᱟᱭ ᱯᱟᱞᱮ᱾ ᱚᱠᱚᱭᱟᱜ ᱯᱮᱱᱴ ᱠᱟᱱᱟ ᱵᱟᱝ? ᱤᱧᱟᱹᱜ᱾ ᱪᱮᱫ ᱠᱷᱟᱹᱛᱤᱨ? ᱪᱮᱫ ᱠᱷᱟᱹᱛᱤᱨ ᱡᱩᱞᱩ ᱯᱚᱴᱚᱢᱚᱜ ᱠᱟᱱᱟᱢ? ᱦᱮᱸ? ᱞᱟᱹᱭ ᱢᱮ᱾ ᱟᱨ ᱥᱟᱯᱷᱟ ᱵᱟᱲᱟ ᱦᱩᱭᱱᱟ ᱯᱩᱨᱟᱹ᱾ ᱟᱨ ᱱᱚᱛᱮ ᱨᱮ ᱡᱷᱤ ᱪᱚᱸᱫᱟ ᱟᱠᱟᱫᱼᱟᱭ ᱯᱤᱴᱷᱟᱹ ᱟᱨ ᱩᱛᱩ᱾ ᱟᱴᱟ ᱨᱮᱭᱟᱜ ᱪᱷᱚᱨ ᱯᱤᱴᱷᱟᱹ᱾ ᱱᱚᱣᱟ ᱫᱚ ᱫᱟᱹᱞ ᱛᱤᱠᱤ ᱟᱞᱮ᱾ ᱟᱨ ᱥᱤᱛᱩᱝ ᱦᱚᱸ ᱵᱟᱭ ᱥᱤᱛᱩᱝ ᱮᱜᱼᱟ, ᱚᱱᱟᱛᱮ ᱛᱟᱵᱚᱱ ᱱᱚᱜᱼᱚᱭ ᱱᱚᱣᱟ ᱠᱚᱨᱮ ᱜᱮ ᱟᱱᱟᱠ ᱦᱩᱭ ᱟᱠᱟᱱᱟ, ᱡᱷᱟᱢᱠᱟ ᱡᱷᱟᱹᱠᱩᱨ ᱞᱮ ᱟᱠᱟ ᱟᱠᱟᱜᱼᱟ ᱜᱚᱴᱟ᱾ ᱡᱟᱹᱯᱩᱫ ᱫᱤᱱ ᱫᱚ ᱠᱷᱟᱹᱞᱤ ᱟᱱᱟᱠ ᱛᱮ ᱯᱮᱨᱮᱡᱚᱜᱼᱟ ᱚᱲᱟᱜ ᱠᱚᱫᱚ᱾ ᱟᱨ ᱦᱟᱲᱟᱢᱵᱟ ᱫᱚ ᱟᱹᱣᱨᱤ ᱵᱮᱨᱮᱫ ᱜᱮᱭᱟᱭ, ᱱᱚᱜᱼᱚᱭ ᱜᱤᱛᱤᱡ ᱟᱠᱟᱱ ᱜᱮᱭᱟᱭ᱾ ᱟᱨ ᱵᱮᱨᱮᱫ ᱫᱚ ᱵᱮᱨᱮᱫ ᱟᱠᱟᱱᱟ, ᱛᱚ ᱵᱟᱭ ᱵᱮᱨᱮᱫ ᱩᱛᱟᱹᱨ ᱟᱠᱟᱱᱟ ᱱᱟᱜ, ᱜᱤᱛᱤᱡ ᱟᱠᱟᱱ ᱜᱮᱭᱟᱭ᱾ ᱟᱨ ᱡᱟᱰᱟ ᱧᱚᱜ ᱮᱱᱟᱭ ᱥᱮ ᱵᱟᱨᱥᱤᱧ, ᱚᱱᱟᱛᱮ ᱱᱟᱜ ᱞᱟᱸᱜᱟ ᱜᱮ ᱵᱩᱡᱷᱟᱹᱣᱮᱫᱼᱟᱭ, ᱛᱮ ᱜᱤᱛᱤᱡ ᱟᱠᱟᱱ ᱜᱮᱭᱟᱭ᱾ ᱪᱮᱫ ᱤᱫᱤ ᱦᱚᱴᱚ ᱠᱟᱹᱞᱤᱧᱟᱢ ᱪᱮ ᱪᱟᱞᱟᱜ ᱟᱹᱞᱤᱧ? ᱤᱫᱤ ᱦᱚᱴᱚ ᱠᱟᱵᱤᱱᱟᱹᱧ᱾ ᱱᱩᱭ ᱢᱟ ᱥᱮᱛᱟᱜ 5ᱴᱟ ᱠᱷᱚᱱ ᱱᱤᱛᱚᱜ 8ᱴᱟ ᱥᱟᱰᱮ ᱠᱟᱱᱟ, ᱰᱤᱭᱩᱴᱤ ᱨᱮᱜᱮ ᱢᱮᱱᱟᱭᱟ᱾ ᱛᱤᱱᱟᱹᱜ? ᱦᱳᱭ, 8ᱴᱟ ᱜᱮ᱾ 5, 6, 7, 8᱾ ᱢᱮᱱᱛᱮ ᱱᱟᱥᱮᱱᱟᱜ ᱴᱟᱭᱤᱢ ᱤᱧ ᱮᱢᱟ ᱠᱚ ᱠᱟᱱᱟ᱾ ᱦᱟᱹᱱᱤ ᱯᱷᱟᱥᱴ ᱵᱚᱥ ᱨᱮᱭᱟᱜ᱾ ᱟᱨ ᱛᱤᱱᱟᱹᱜ ᱴᱤ? ᱱᱤᱭᱟᱹ ᱞᱟᱥᱴ᱾ ᱦᱟᱹᱱᱤ ᱢᱤᱫᱴᱟᱝ ᱛᱟᱵᱚ᱾ ᱡᱟᱦᱟᱸ ᱛᱤᱱᱟᱹᱜ ᱨᱮᱦᱚᱸ ᱯᱩᱭᱥᱟᱹᱜ ᱠᱟᱱᱟ᱾ 50-60 ᱴᱟᱠᱟ ᱰᱮᱞᱤ ᱥᱮᱛᱟᱜ ᱨᱮ ᱢᱚᱨᱱᱤᱝ ᱤᱱᱠᱚᱢ᱾ ᱢᱟᱥ ᱨᱮ? ᱤᱱᱟᱹ? ᱪᱷᱚ ᱛᱤᱨᱤ 1800 ᱴᱟᱠᱟ ᱢᱟᱥ ᱨᱮ᱾ 1800 ᱴᱟᱠᱟ ᱢᱟᱥ ᱨᱮ᱾ ᱢᱟᱱᱮ ᱵᱷᱚᱛᱟ ᱠᱷᱚᱱ ᱰᱷᱮᱨ ᱜᱮ ᱦᱩᱭᱩᱜ ᱠᱟᱱᱟ᱾ ᱪᱮᱫ ᱠᱷᱟᱹᱛᱤᱨ ᱵᱟᱝ ᱪᱷᱩᱴᱟᱹᱜᱼᱟ? ᱮ ᱵᱟ, ᱵᱟᱹᱵᱩ, ᱡᱚᱦᱟᱨ ᱢᱮ᱾ ᱡᱚᱦᱟᱨ ᱜᱮ᱾ ᱡᱚᱦᱟᱨ ᱜᱮ᱾ ᱱᱚᱣᱟ ᱚᱪᱚᱜ ᱞᱮᱢ, ᱵᱤᱥᱠᱩᱴ ᱚᱪᱚᱜ᱾ ᱡᱚᱦᱟᱨ ᱜᱮ ᱥᱟᱱᱟᱢ ᱠᱚ ᱢᱮᱱ ᱢᱟ᱾ ᱢᱟ᱾ ᱛᱮᱦᱮᱧᱟᱜ ᱪᱮᱫ? ᱯᱮᱱᱴ ᱛᱟᱢ ᱧᱩᱨ ᱮᱱᱟ? ᱟᱨ ᱯᱩᱨᱟᱹ ᱞᱮᱸᱡᱮᱫᱚᱜ ᱠᱟᱱᱟ ᱨᱟᱪᱟ ᱫᱚ ᱡᱟᱹᱯᱩᱫ ᱛᱮ᱾ ᱥᱤᱣᱲᱤᱜ ᱠᱟᱱᱟ᱾ ᱫᱮ, ᱫᱮ, ᱛᱟᱥᱮ ᱠᱟᱜ ᱟᱞᱟᱝ᱾ ᱟᱢ ᱫᱚ ᱵᱟᱢ ᱫᱟᱲᱮᱭᱟᱜᱼᱟ᱾ ᱥᱟᱱᱟᱢ ᱠᱚ ᱡᱚᱦᱟᱨ ᱜᱮ᱾ ᱨᱮᱫᱚ ᱩᱛᱩ ᱪᱚᱸᱫᱟ ᱟᱠᱟᱫ ᱟᱭᱳ᱾ ᱪᱮᱫ ᱩᱛᱩ? ᱢᱩᱞᱟᱹ ᱫᱟ᱾ ᱟᱨ ᱟᱹᱲᱩ᱾ ᱟᱹᱲᱩ ᱫᱚ? ᱵᱷᱟᱡᱟ᱾ ᱪᱮ ᱨᱟᱥᱮ? ᱟᱨ ᱦᱩᱲᱩ ᱞᱮ ᱛᱤᱠᱤ ᱧᱚᱜ ᱟᱠᱟᱫᱼᱟ ᱡᱟᱹᱯᱩᱫ ᱡᱟᱹᱯᱩᱫ᱾ ᱦᱳᱭ, ᱦᱮᱰᱮᱡ ᱟᱠᱟᱫᱼᱟ ᱞᱮ᱾ ᱦᱮᱰᱮᱡ ᱠᱚ ᱢᱮᱛᱟᱜᱟᱜᱼᱟ, ᱦᱮᱰᱮᱡ᱾ ᱛᱤᱠᱤ ᱫᱚ ᱱᱟᱜ ᱫᱷᱤᱱᱟᱹᱝ ᱞᱮ ᱛᱤᱠᱤᱭᱟ᱾ ᱦᱳᱭ ᱜᱳ᱾ ᱵᱮᱴ ᱫᱚ ᱵᱟ᱾ ᱮ, ᱧᱩᱨᱩᱜ ᱟᱢ ᱱᱟᱜ᱾ ᱵᱟᱹᱱᱩᱜᱼᱟ᱾ ᱨᱮ ᱢᱮᱱᱟᱜᱼᱟ ᱱᱚᱜᱼᱚᱭ᱾ ᱟᱨᱦᱚᱸ ᱦᱟᱱᱟ ᱯᱟᱥᱴᱟ ᱨᱮ ᱢᱮᱱᱟᱜᱼᱟ᱾ ᱟᱨᱦᱚᱸ ᱡᱚᱜ ᱠᱟᱱᱟ ᱯᱩᱨᱟᱹ᱾ ᱥᱟᱭᱠᱮᱞ ᱛᱤᱧ ᱟᱹᱨᱩᱵ ᱥᱟᱯᱷᱟ ᱟᱠᱟᱫᱼᱟ ᱵᱟᱹᱵᱩ ᱟᱡ ᱵᱟᱵᱟ᱾ ᱱᱚᱣᱟ ᱠᱟᱹᱡ ᱴᱟᱭᱟᱨ ᱴᱤᱭᱩ ᱠᱚ ᱪᱮᱧᱡᱽ ᱨᱮᱭᱟᱜ ᱢᱮᱱᱟᱜᱼᱟ, ᱠᱷᱚᱨᱪᱟ ᱧᱚᱜᱚᱜᱼᱟ ᱠᱟᱹᱡ, 2000 ᱜᱟᱱ ᱯᱟᱞᱮᱫ᱾ ᱟᱨ ᱵᱟᱠᱷᱟᱡ ᱫᱚ ᱠᱚᱱᱰᱤᱥᱚᱱ ᱠᱚᱫᱚ ᱴᱷᱤᱠ ᱜᱮᱭᱟ, ᱠᱷᱟᱹᱞᱤ ᱚᱱᱟ ᱴᱟᱭᱟᱨ ᱴᱤᱭᱩ ᱛᱮᱫ ᱜᱮ ᱰᱮᱢᱮᱡᱽ ᱧᱚᱜ ᱟᱠᱟᱱᱟ᱾ ᱟᱞᱚᱢ ᱤᱭᱟᱹᱭᱟ ᱫᱟᱜ ᱵᱟᱠᱷᱟᱱ᱾ ᱦᱟᱯᱮ ᱵᱟ᱾ ᱴᱩᱝᱠᱩᱨᱩ, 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 ᱴᱩᱝᱠᱩᱨᱩ᱾ ᱫᱟᱹᱲ ᱢᱮ, ᱟᱢ ᱫᱟᱹᱲ ᱢᱮ, ᱟᱢ ᱫᱟᱹᱲ ᱢᱮ, ᱠᱩᱫᱟᱹᱣ ᱢᱮ᱾ ᱫᱟᱹᱲ ᱢᱮ, ᱫᱟᱹᱲ ᱢᱮ᱾ ᱩᱱᱟᱹᱜ ᱥᱟᱺᱜᱤᱧ ᱫᱚ ᱵᱟᱝᱟ, ᱥᱩᱨ ᱥᱩᱨ᱾ ᱥᱩᱨ ᱥᱩᱨ᱾ ᱪᱩᱲᱩᱜ, ᱪᱩᱲᱩᱜ᱾ ᱦᱳᱭ, ᱚᱱᱠᱟ᱾ ᱩᱱᱤ ᱫᱚ ᱱᱟᱜ ᱥᱮᱬᱟ ᱢᱚᱡᱟᱭ ᱠᱷᱚᱡᱚᱜᱼᱟ, ᱤᱱᱠᱟᱹᱱ ᱠᱚᱲᱟ ᱫᱚ ᱵᱟᱝ ᱠᱟᱱᱟ᱾ ᱦᱚᱞᱟ ᱪᱮᱫ ᱞᱮᱠᱟᱭ ᱠᱷᱚᱡᱚᱜᱼᱟ᱾ ᱢᱤᱫ ᱡᱚᱢ ᱠᱟᱱᱟ ᱠᱤᱱ ᱵᱟᱹᱵᱩ ᱥᱟᱞᱟᱜ᱾ ᱱᱤᱛᱚᱝ ᱫᱚ ᱥᱮᱠᱮᱱᱰ ᱯᱷᱮᱡᱽ ᱪᱟᱹᱞᱩ ᱟᱠᱟᱱᱟ ᱩᱛᱩ ᱨᱮᱭᱟᱜ᱾ ᱰᱟᱝᱨᱟ ᱠᱟᱴᱟ ᱟᱲᱟᱜ ᱛᱤᱠᱤ᱾ ᱳᱦ, ᱪᱮᱫ ᱡᱩᱞ! ᱵᱩᱨᱩ ᱫᱤᱥᱚᱢ ᱨᱮᱭᱟᱜ ᱡᱩᱞ᱾ ᱱᱚᱣᱟ ᱰᱟᱝᱨᱟ ᱠᱟᱴᱟ ᱟᱲᱟᱜ ᱡᱚᱢ ᱞᱮᱠᱷᱟᱱ ᱛᱟᱵᱚ ᱢᱟᱭᱟᱢ ᱠᱚ ᱰᱷᱮᱨᱚᱜᱼᱟ, ᱵᱮᱢᱟᱨ ᱦᱚᱲ ᱞᱟᱹᱜᱤᱫ ᱦᱚᱸ ᱴᱷᱤᱠ ᱜᱮᱭᱟ᱾ ᱚᱱᱟᱛᱮ ᱫᱤᱱ ᱜᱮ ᱠᱚᱢᱯᱟᱞᱥᱟᱨᱤ ᱧᱚᱜ ᱠᱟᱜ ᱠᱟᱱᱟᱞᱮ ᱱᱚᱣᱟ ᱟᱲᱟᱜ ᱫᱚ᱾ ᱦᱮᱞᱛᱟ ᱫᱚ ᱵᱟᱵᱚ ᱩᱛᱩᱭᱟ, ᱦᱮᱞᱛᱟ᱾ ᱢᱟ ᱧᱮᱞᱮ ᱢᱮ᱾ ᱟᱲᱟᱜ ᱥᱯᱮᱥᱟᱞᱤᱥᱴ ᱠᱟᱱᱟᱭ ᱛᱟᱞᱮ ᱱᱩᱭ ᱫᱚ᱾ ᱦᱮᱸ ᱪᱮ ᱵᱟᱝ? ᱟᱲᱟᱜ ᱥᱯᱮᱥᱟᱞᱤᱥᱴ᱾ ᱵᱟᱱᱟᱱᱟ ᱠᱤ ᱫᱚ ᱪᱮᱫ ᱞᱮᱠᱟᱱᱟᱜ? ᱵᱟᱱᱟᱱᱟ ᱠᱤ? ᱦᱚᱞᱟ ᱢᱟᱫᱷᱮᱨ ᱵᱚ ᱩᱛᱩ ᱞᱮᱫ ᱫᱚ᱾ ᱚᱱᱟ ᱢᱟ ᱤᱧ ᱢᱟᱧ ᱞᱟᱹᱭ ᱟᱠᱚ ᱠᱟᱱᱟ ᱤᱭᱟᱹ ᱟᱲᱟᱜ, ᱫᱩᱞᱩᱯ᱾ ᱵᱟᱭ ᱫᱮᱡᱚᱜᱼᱟ ᱵᱟᱝ? ᱟᱬᱜᱚ ᱥᱮᱸᱜᱮᱞ ᱠᱟᱱᱟ, ᱥᱮᱸᱜᱮᱞ᱾ ᱥᱮᱸᱜᱮᱞ ᱟᱬᱜᱚ, ᱥᱮᱸᱜᱮᱞ, ᱥᱮᱸᱜᱮᱞ, ᱥᱮᱸᱜᱮᱞ᱾ ᱯᱟᱹᱡ ᱧᱚᱜ ᱟᱭ ᱢᱮ ᱵᱟ᱾ ᱢᱟ, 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 ᱯᱟᱹᱡ ᱧᱚᱜ ᱢᱮ᱾ ᱟᱢᱟᱜ ᱯᱚᱠᱮᱴ ᱨᱮ ᱥᱟᱢᱵᱟᱣ ᱠᱟᱭᱟ ᱞᱟᱝ᱾ ᱚᱱᱠᱟ ᱫᱚ ᱵᱟᱝ, ᱪᱮᱫ ᱞᱮᱠᱟ ᱩᱫᱽᱜᱟᱹᱨ ᱮᱱᱟ ᱵᱟᱹᱵᱩ, ᱧᱮᱞᱮ ᱢᱮ ᱪᱮᱫ ᱞᱮᱠᱟ ᱩᱫᱽᱜᱟᱹᱨ ᱠᱟᱱᱟ᱾ ᱦᱮᱸ, ᱥᱤᱛᱩᱝ ᱫᱤᱱ ᱦᱚᱸ, ᱩᱫᱽᱜᱟᱹᱨ ᱫᱤᱱ ᱦᱚᱸ, ᱨᱟᱵᱟᱝ ᱫᱤᱱ ᱦᱚᱸ, ᱫᱟᱜ ᱫᱤᱱ ᱦᱚᱸᱭ ᱩᱫᱽᱜᱟᱹᱨᱚᱜ᱾ ᱦᱮᱸ ᱪᱮ ᱵᱟᱝ? ᱪᱮᱫ ᱞᱮᱠᱟ? ᱪᱩᱞᱦᱟᱹ ᱵᱩᱴᱟᱹ ᱜᱮ ᱵᱟᱭ ᱫᱟᱹᱲᱮᱫ ᱫᱚ ᱵᱟᱝ? ᱦᱟᱹᱱᱤ ᱨᱟᱯᱟᱜᱚᱜᱼᱟᱭ᱾ ᱟᱨ ᱜᱩᱯᱤ ᱠᱷᱚᱱ ᱠᱤᱱ ᱟᱹᱜᱩ ᱛᱚᱨᱟ ᱟᱠᱟᱫ ᱟᱭᱳ ᱛᱟᱹᱠᱤᱱ ᱱᱚᱜᱼᱚᱭ ᱥᱟᱠᱟᱢ ᱟᱨ ᱫᱟᱹᱛᱟᱹᱱᱤ᱾ ᱱᱚᱣᱟ ᱥᱟᱠᱟᱢ ᱫᱚᱞᱟᱝ ᱤᱫᱤ ᱛᱚᱨᱟᱭᱟ ᱵᱟ, ᱯᱤᱴᱷᱟᱹᱭᱟᱞᱟᱝ, ᱥᱟᱠᱟᱢ ᱯᱤᱴᱷᱟᱹ᱾ ᱵᱟᱹᱱᱩᱜᱼᱟ᱾ ᱪᱮᱫ ᱩᱫ ᱠᱚᱪᱚ ᱠᱤᱱ ᱟᱹᱜᱩ ᱟᱠᱟᱫᱼᱟ ᱵᱮᱜᱽ ᱨᱮᱜᱮ, ᱩᱫ ᱠᱚᱫᱚ ᱛᱟᱹᱠᱤᱱ᱾ ᱱᱚᱣᱟ ᱜᱮ ᱦᱩᱱᱟᱹᱝ ᱦᱟᱴ ᱨᱮᱫᱚ 20 ᱴᱟᱠᱟ ᱜᱟᱱ ᱨᱮᱭᱟᱜ ᱫᱟᱹᱛᱟᱹᱱᱤ᱾ ᱰᱮᱞᱤ ᱟᱞᱮ ᱫᱚ ᱢᱟᱱᱮ ᱵᱮᱨᱮᱞ ᱫᱟᱹᱛᱟᱹᱱᱤ ᱛᱮᱜᱮ᱾ ᱥᱟᱠᱟᱢ ᱫᱚ ᱠᱟᱹᱡ ᱪᱩᱞᱩᱝ ᱠᱤᱱ ᱟᱹᱜᱩ ᱟᱠᱟᱫ᱾ ᱟᱨ ᱰᱮᱞᱤ ᱫᱟᱜ ᱫᱟᱜ ᱛᱮ ᱪᱮᱫ ᱞᱮᱠᱟ ᱪᱟᱵᱟᱭᱮᱜᱼᱟ ᱠᱟᱸᱛ ᱠᱚ, ᱯᱩᱨᱟᱹ ᱥᱤᱣᱲᱤ ᱪᱟᱵᱟ ᱠᱮᱜᱼᱟᱭ᱾ ᱵᱟᱡᱮ ᱜᱮ ᱯᱚᱛᱟᱣ ᱠᱚ ᱪᱟᱵᱟᱭᱮᱱᱟ᱾ ᱟᱨ ᱫᱚᱲᱦᱟ ᱯᱷᱟᱫᱟ ᱞᱮ ᱮᱱᱟᱝ ᱥᱤᱛᱩᱝ ᱫᱤᱱ ᱩᱛᱟᱹᱨ ᱪᱮᱨᱦᱟᱜᱼᱟ ᱛᱟᱵᱚ ᱚᱲᱟᱜ ᱠᱚ, ᱵᱟᱝᱠᱷᱟᱱ ᱱᱤᱛᱚᱝ ᱫᱚ ᱞᱟᱛᱟᱨ ᱦᱚᱸ ᱥᱤᱣᱲᱤᱜ ᱠᱟᱱᱟ, ᱥᱟᱭᱤᱰ ᱛᱮᱦᱚᱸ, ᱟᱨ ᱠᱟᱸᱛ ᱠᱚᱦᱚᱸ ᱜᱚᱴᱟ ᱜᱮ᱾ ᱮ ᱵᱟ, ᱯᱟᱨᱣᱟ ᱵᱟᱠᱚ ᱦᱚᱯᱚᱱ ᱟᱠᱟᱫ ᱠᱚᱣᱟ? ᱟᱵᱚᱭᱤᱡ ᱱᱩᱭ ᱜᱩᱰᱰᱩ ᱢᱟᱨᱟᱝ ᱤᱫᱤᱭᱮᱱᱟᱭ ᱥᱚᱠᱛᱚ᱾ ᱚᱠᱟ ᱠᱮᱫᱮᱭᱟᱢ? ᱵᱟᱹᱦᱩ? ᱵᱟᱹᱦᱩ ᱫᱚ ᱵᱟᱹᱦᱩ? ᱟᱯᱟᱫ ᱟᱠᱟᱱᱟ ᱠᱤᱱ᱾ ᱟᱨ ᱢᱤᱫᱴᱟᱝ ᱢᱮᱨᱚᱢ ᱜᱩᱯᱤ ᱵᱟᱠᱷᱨᱟ ᱜᱤᱫᱽᱨᱟᱹ ᱞᱮ ᱧᱟᱢ ᱟᱠᱟᱫᱮᱭᱟ ᱛᱟᱠᱚ, ᱫᱮᱦᱩᱨᱤ ᱜᱤᱫᱽᱨᱟᱹ, ᱡᱟᱦᱟᱱᱟᱜ ᱫᱤᱥᱤ ᱛᱮ ᱠᱷᱟᱲᱭᱟ ᱜᱤᱫᱽᱨᱟᱹ ᱠᱚ ᱢᱮᱛᱟ ᱠᱚ ᱠᱟᱱᱟ᱾ ᱟᱫᱚ ᱩᱱᱤ ᱟᱹᱜᱩ ᱜᱮ ᱱᱟᱦᱟᱜ ᱮ ᱪᱟᱞᱟᱜ ᱠᱟᱱᱟ ᱵᱟᱹᱵᱩ ᱟᱡ ᱵᱟᱵᱟ᱾ ᱟᱨ ᱥᱚᱠᱛᱚ ᱥᱟᱸᱜᱮ ᱠᱷᱟᱰᱭᱟ ᱢᱟ ᱵᱟᱰᱟᱭ ᱜᱮᱭᱟ ᱵᱚ, ᱥᱚᱠᱛᱚ ᱥᱟᱸᱜᱮ ᱠᱚ ᱜᱤᱫᱽᱨᱟᱹ ᱠᱟᱠᱚᱣᱟ ᱟᱨ ᱡᱟᱦᱟᱸ ᱨᱮᱜᱮ ᱠᱚ ᱜᱩᱛᱤ ᱜᱤᱰᱤ ᱠᱟᱠᱚᱣᱟ᱾ ᱚᱱᱟᱛᱮ ᱟᱞᱮ ᱢᱤᱫᱴᱟᱝ ᱱᱟᱦᱟᱜ ᱞᱮ ᱧᱟᱢ ᱟᱠᱟᱫᱮᱭᱟ, ᱟᱫᱚ ᱟᱹᱜᱩᱭ ᱪᱟᱞᱟᱜ ᱠᱟᱱᱟ, ᱦᱤᱡᱩᱜ ᱠᱟᱱᱟᱭ ᱪᱮ ᱱᱟᱦᱟᱜ ᱵᱟᱝᱟ, ᱱᱚᱰᱮ ᱥᱚᱨᱜᱚᱲᱟ ᱠᱷᱟᱰᱭᱟ ᱜᱮ᱾ ᱟᱨ ᱟᱭᱳ ᱛᱟᱹᱠᱤᱱ ᱟᱹᱰᱤ ᱡᱳᱨ ᱠᱤᱱ ᱦᱚᱞᱚ ᱠᱚᱪᱚᱜ ᱠᱟᱱᱟ ᱥᱮ, ᱰᱟᱹᱝᱨᱤ ᱠᱚᱦᱚᱸ ᱥᱟᱸᱜᱮ ᱜᱮᱭᱟ ᱠᱚ ᱟᱨ ᱢᱮᱨᱚᱢ ᱠᱚᱦᱚᱸ ᱥᱟᱸᱜᱮ ᱜᱮᱭᱟ ᱠᱚ, ᱚᱱᱟ ᱠᱷᱟᱹᱛᱤᱨ ᱛᱮ ᱱᱟᱦᱟᱜ ᱢᱤᱫᱴᱟᱝ ᱱᱤᱦᱟᱹᱛᱤ ᱫᱚᱨᱠᱟᱨᱚᱜᱼᱟ ᱪᱮ, ᱜᱩᱯᱤ ᱜᱮ ᱜᱩᱯᱤ ᱢᱮ᱾ ᱰᱟᱹᱝᱨᱤ ᱜᱩᱯᱤ ᱵᱟᱭ ᱮᱠᱞᱟ ᱜᱮᱭᱟᱭ ᱛᱟᱞᱮ᱾ ᱦᱳᱭ᱾ ᱟᱨ ᱥᱟᱸᱜᱮ ᱰᱟᱹᱝᱨᱤ ᱵᱟᱨ ᱦᱚᱲ ᱨᱮᱱ ᱟᱨ ᱩᱱᱤ ᱜᱤᱫᱽᱨᱟᱹ ᱢᱟᱱᱮ ᱠᱷᱟᱰᱭᱟ ᱠᱚ ᱛᱟᱵᱚ ᱥᱚᱠᱛᱚ ᱜᱟᱱ ᱠᱚ ᱜᱤᱫᱽᱨᱟᱹ ᱠᱟᱠᱚᱣᱟ ᱟᱨ ᱡᱚᱢ ᱧᱩ ᱦᱚᱸ ᱴᱷᱤᱠ ᱥᱮ ᱵᱟᱠᱚ ᱮᱢ ᱫᱟᱲᱮᱭᱟᱠᱚᱣᱟ, ᱦᱚᱨᱚᱜ ᱵᱟᱸᱫᱮ ᱦᱚᱸ, ᱢᱟᱱᱮ ᱦᱚᱨᱚᱜ ᱦᱚᱸ ᱵᱟᱠᱚ ᱮᱢ ᱫᱟᱲᱮᱭᱟᱠᱚᱣᱟ, ᱦᱚᱨᱚᱜ ᱦᱚᱸ ᱵᱟᱠᱚ ᱠᱤᱨᱤᱧ ᱫᱟᱲᱮᱭᱟᱠᱚᱣᱟ, ᱦᱚᱨᱚᱜᱟᱜ ᱫᱚᱛᱚ ᱯᱮᱱᱴ ᱠᱚᱦᱚᱸ ᱯᱩᱨᱟᱹ ᱜᱟᱱᱫᱟᱞ ᱜᱟᱱᱫᱟᱞ ᱜᱮᱠᱚ ᱛᱟᱦᱮᱱᱟ᱾ ᱟᱫᱚᱞᱮ ᱢᱮᱱᱮᱫᱼᱟ, ᱡᱚᱢ ᱟᱹᱥᱩᱞ ᱦᱚᱸᱭ ᱡᱚᱢ ᱟᱹᱥᱩᱞᱚᱜᱼᱟ, ᱠᱟᱹᱢᱤ ᱦᱚᱸᱭ ᱠᱟᱹᱢᱤᱭᱟ ᱵᱚᱱᱟ ᱟᱨ ᱠᱩᱲᱟᱹᱭ ᱦᱚᱸᱵᱚ ᱮᱢᱟᱭᱟ᱾ ᱪᱟᱞᱟᱣᱮᱱᱟ ᱠᱤᱱ ᱥᱚᱨᱜᱚᱰᱟ᱾ ᱟᱨ ᱟᱞᱮ ᱥᱮᱫ ᱫᱚ ᱛᱟᱵᱚ ᱯᱩᱨᱟᱹ ᱥᱟᱥᱛᱟ ᱥᱟᱹᱨᱩ, ᱵᱩᱨᱩ ᱥᱟᱹᱨᱩ᱾ ᱱᱚᱣᱟ ᱥᱟᱹᱨᱩ ᱠᱚᱜᱮ ᱦᱟᱴ ᱠᱚᱠᱚ ᱤᱫᱤ ᱵᱟᱲᱟᱭᱟ, ᱥᱩᱠᱩᱞᱵᱟᱨ ᱦᱟᱴ, ᱨᱟᱭᱨᱚᱝᱯᱩᱨ ᱟᱨ ᱵᱚᱦᱚᱲᱫᱟ ᱨᱚᱵᱤᱵᱟᱨ ᱦᱟᱴ᱾ ᱱᱚᱰᱮ ᱯᱩᱨᱟᱹ ᱫᱟᱞᱟᱭ ᱫᱟᱞᱟᱭ ᱟᱠᱟᱱᱟ᱾ ᱚᱱᱟ ᱜᱟᱯᱟ ᱢᱮᱭᱟᱝ ᱨᱚᱵᱤᱵᱟᱨ ᱠᱷᱟᱱ ᱜᱮ ᱱᱟᱦᱟᱜ ᱠᱚ ᱠᱟᱴᱤᱝ ᱟᱛᱮᱱ ᱠᱚ ᱤᱫᱤᱭᱟ᱾ ᱰᱟᱹᱦᱩᱜ ᱟᱲᱟᱜ ᱥᱟᱞᱟᱜ ᱢᱮᱥᱟ ᱟᱛᱮᱱ ᱠᱚ ᱛᱚᱞ ᱠᱟᱜᱼᱟ ᱟᱨ ᱠᱚ ᱟᱹᱠᱷᱨᱤᱧᱟ᱾ ᱢᱚᱬᱮ ᱜᱚᱴᱟᱜ ᱥᱟᱹᱨᱩ ᱟᱲᱟᱜ ᱨᱮ 10 ᱴᱟᱠᱟ᱾ ᱱᱚᱜᱼᱚᱭ ᱧᱮᱞ ᱫᱟᱲᱮᱭᱟᱜ ᱠᱟᱱᱟ ᱯᱮ ᱥᱚᱠᱛᱚ, ᱱᱚᱣᱟ ᱫᱚ ᱫᱟ ᱫᱚ ᱵᱟᱭ ᱫᱟᱜᱼᱟ, ᱯᱩᱨᱟᱹ ᱦᱟᱸᱰᱮ ᱫᱷᱟᱹᱨᱤᱡ ᱥᱚᱠᱛᱚ ᱰᱷᱮᱨ᱾ ᱟᱨ ᱰᱷᱮᱨ ᱵᱟᱞᱮ ᱩᱛᱩ ᱵᱟᱲᱟᱭᱟ, ᱟᱹᱰᱤ ᱠᱚᱢ᱾ ᱟᱨᱦᱚᱸ ᱚᱱᱛᱮ ᱨᱮ ᱢᱮᱱᱟᱜᱼᱟ, ᱱᱚᱜᱼᱚᱭ ᱱᱚᱛᱮ ᱨᱮ ᱯᱩᱨᱟᱹ ᱥᱟᱹᱨᱩ ᱜᱟᱡᱟᱲ ᱟᱠᱟᱱᱟ ᱱᱚᱰᱮ ᱫᱚ, ᱥᱟᱹᱨᱩ ᱜᱮ᱾ ᱱᱚᱣᱟ ᱠᱚᱨᱮ ᱱᱚᱜᱼᱚᱭ ᱥᱟᱹᱨᱩ ᱟᱲᱟᱜ᱾ ᱟᱨ ᱱᱚᱣᱟ ᱥᱟᱹᱨᱩ ᱟᱲᱟᱜ ᱜᱮ ᱛᱟᱵᱚ ᱨᱚᱦᱚᱲᱟᱠᱚ᱾ ᱟᱫᱚ ᱱᱤᱭᱟᱹ ᱥᱮᱨᱢᱟ ᱢᱟ ᱥᱤᱛᱩᱝ ᱦᱚᱸ ᱵᱟᱭ ᱥᱤᱛᱩᱝ ᱮᱜᱼᱟ, ᱟᱨ ᱫᱟᱜ ᱦᱚᱸ ᱫᱤᱱ ᱜᱮ ᱰᱮᱞᱤ ᱜᱮ ᱡᱟᱹᱯᱩᱫᱮᱜᱼᱟ, ᱚᱱᱟᱛᱮ ᱱᱟᱦᱟᱜ ᱨᱚᱦᱚᱲ ᱦᱚᱸ ᱵᱟᱠᱚ ᱨᱚᱦᱚᱲ ᱫᱟᱲᱮᱭᱟᱜ ᱠᱟᱱᱟ ᱥᱟᱹᱨᱩ ᱟᱲᱟᱜ᱾ ᱟᱨ ᱥᱟᱹᱨᱩ ᱟᱲᱟᱜ ᱨᱚᱦᱚᱲ ᱫᱚ ᱛᱟᱵᱚ ᱵᱤᱞᱟᱹᱛᱤ ᱠᱚ ᱥᱟᱶ ᱟᱹᱰᱤ ᱢᱚᱡᱽ ᱛᱮ ᱵᱩᱡᱷᱟᱹᱜᱼᱟ᱾ ᱟᱨ ᱚᱲᱟᱜ ᱥᱩᱨ ᱨᱮᱭᱟᱜ ᱯᱩᱠᱷᱨᱤ ᱫᱚ ᱛᱟᱵᱚ ᱯᱩᱨᱟᱹ ᱯᱮᱨᱮᱡ ᱟᱠᱟᱱᱟ ᱪᱮᱲᱮᱢ ᱪᱮᱲᱮᱢ, ᱯᱩᱨᱟᱹ ᱜᱚᱸᱜᱷᱟ ᱠᱚᱠᱚ ᱡᱟᱯᱟᱜᱚᱜ ᱠᱟᱱᱟ᱾ ᱟᱫᱚ ᱱᱮᱛᱟᱨ ᱵᱟᱭ ᱡᱚᱢ ᱥᱟᱱᱟᱧ ᱠᱟᱱᱟ, ᱚᱱᱟᱛᱮ ᱵᱟᱹᱧ ᱦᱟᱞᱟᱝ ᱠᱟᱱᱟ᱾ ᱟᱨ ᱚᱲᱟᱜ ᱨᱮ ᱚᱱᱠᱟ ᱚᱠᱚᱭ ᱦᱚᱸ ᱵᱟᱠᱚ ᱡᱚᱢ ᱠᱚᱣᱟ ᱥᱮ᱾ ᱱᱚᱜᱼᱚᱭ ᱟᱨ ᱦᱟᱹᱠᱩ ᱞᱮ ᱟᱲᱟᱜ ᱟᱠᱟᱫ ᱠᱚᱣᱟ, ᱟᱫᱚ ᱫᱟᱜ ᱫᱚ ᱥᱟᱨᱮᱲᱚᱜ ᱠᱟᱱᱟ, ᱚᱰᱚᱠ ᱪᱟᱵᱟᱜ ᱠᱟᱱᱟ ᱠᱚ ᱪᱚ ᱱᱟᱦᱟᱜ ᱪᱮᱫ, ᱡᱩᱫᱤ ᱠᱚ ᱚᱰᱚᱠ ᱪᱟᱵᱟᱜ ᱠᱟᱱᱟ ᱮᱱᱠᱷᱟᱱ ᱫᱚ ᱱᱟᱦᱟᱜ ᱢᱩᱰᱩ ᱥᱤᱫᱷᱟᱹ ᱠᱚ ᱪᱟᱞᱟᱜ ᱠᱟᱱᱟ᱾ ᱟᱨ ᱯᱩᱨᱟᱹ ᱚᱵᱷᱚᱨ ᱯᱷᱩᱞ ᱩᱛᱟᱹᱨ ᱟᱠᱟᱱᱟ ᱫᱟᱜ ᱫᱚ᱾ ᱛᱟᱵᱚ ᱡᱚᱢ ᱵᱟᱲᱟ ᱠᱟᱛᱮᱫ ᱥᱟᱯᱲᱟᱣ ᱦᱩᱭ ᱟᱠᱟᱱᱟ ᱦᱟᱸᱜ ᱪᱟᱞᱟᱜ ᱞᱟᱹᱜᱤᱫ ᱛᱮ᱾ ᱟᱫᱚ ᱱᱚᱜᱼᱚᱭ ᱵᱟᱹᱵᱩᱣᱟᱜ ᱵᱟᱦᱟ ᱯᱩᱭᱥᱟᱹ ᱠᱚ ᱠᱟᱹᱡ ᱤᱧ ᱫᱚᱦᱚ ᱧᱚᱜ ᱠᱟᱜ ᱠᱟᱱᱟ, ᱛᱟᱨᱟᱞ ᱵᱟᱥᱟᱞ ᱫᱚᱦᱚ ᱜᱤᱰᱤ ᱞᱮᱫᱼᱟ ᱠᱚ, ᱚᱱᱟ ᱠᱚ ᱥᱟᱭᱤᱡᱽ ᱟᱛᱮᱫ ᱤᱧ ᱫᱚᱦᱚ ᱧᱚᱜ ᱠᱟᱜ ᱠᱟᱱᱟ᱾ ᱟᱨ ᱥᱟᱢᱵᱟᱣ ᱠᱚᱫᱚ ᱡᱚᱛᱚ ᱦᱩᱭ ᱟᱠᱟᱱᱟ ᱱᱚᱜᱼᱚᱭ ᱛᱚᱨᱟ ᱵᱮᱜᱽ ᱨᱮ᱾ ᱱᱚᱜᱼᱚ ᱱᱚᱝᱠᱟ ᱛᱟᱨᱟᱞ ᱵᱟᱥᱟᱞ ᱥᱟᱢᱴᱟᱣ ᱜᱮ ᱵᱟᱝ, ᱡᱟᱦᱟᱸ ᱞᱮᱠᱟ ᱠᱚ ᱮᱢᱚᱜ ᱠᱟᱱᱟ ᱵᱚᱥ ᱵᱟᱞᱟ, ᱚᱱᱠᱟ ᱜᱮᱞᱮ ᱦᱚᱲᱮᱫ ᱠᱟᱜ ᱠᱟᱱ ᱛᱟᱦᱮᱸᱫ᱾ ᱚᱱᱟ ᱠᱚ ᱠᱟᱹᱡ ᱥᱟᱭᱤᱡᱽ ᱧᱚᱜ ᱦᱩᱭᱩᱜ ᱠᱟᱱᱟ᱾ ᱱᱚᱰᱮ ᱢᱮᱱᱟᱜᱼᱟ ᱛᱚ᱾ ᱩᱛᱟᱹᱨ ᱮᱱᱟᱞᱮ ᱚᱲᱟᱜ ᱠᱷᱚᱱ ᱫᱚ ᱨᱟᱭᱨᱚᱝᱯᱩᱨ ᱛᱮ, ᱥᱮ ᱵᱟᱝ? ᱟᱨ ᱵᱟᱹᱵᱩᱣᱟᱜ ᱥᱟᱭᱠᱮᱞ ᱠᱚ ᱱᱤᱭᱟᱹ ᱫᱷᱟᱣ ᱫᱚᱞᱤᱧ ᱵᱷᱟᱹᱨᱤ ᱛᱟᱨᱟᱭᱮᱜᱼᱟ᱾ ᱦᱟᱱᱮ ᱪᱮᱫ ᱵᱟᱲᱟᱭ? ᱪᱮᱫ ᱵᱟᱲᱟᱭ ᱵᱟ ᱪᱮᱫ? ᱟᱞᱮ ᱥᱮᱫᱟᱜ ᱥᱤᱱ ᱛᱟᱵᱚ ᱯᱩᱨᱟᱹ ᱵᱩᱨᱩ ᱠᱚᱪᱟ ᱥᱤᱱ᱾ ᱥᱟᱨᱡᱚᱢ ᱜᱟᱡᱟᱲ ᱛᱮᱜᱮ, ᱥᱟᱨᱡᱚᱢ ᱫᱟᱨᱮ ᱛᱮᱜᱮ ᱜᱟᱡᱟᱲ ᱟᱠᱟᱱᱟ ᱜᱚᱴᱟ ᱯᱟᱥᱴᱟ᱾ ᱮᱱᱟᱞᱮ ᱵᱤᱡᱮᱛᱟᱲᱟ ᱟᱨ ᱜᱟᱹᱰᱤ ᱞᱮ ᱯᱟᱨᱠᱤᱝ ᱦᱚᱴᱚ ᱠᱟᱫᱟ ᱛᱟᱵᱚ ᱦᱟᱱᱮ᱾ ᱟᱨ ᱱᱤᱛᱚᱜ ᱫᱚ ᱦᱟᱴ ᱥᱮᱫ ᱞᱮ ᱪᱟᱞᱟᱜ ᱠᱟᱱᱟ᱾ ᱟᱨ ᱱᱚᱛᱮ ᱫᱚ ᱯᱷᱩᱥᱩᱨ ᱯᱷᱩᱥᱩᱨ ᱫᱟᱜ ᱮ ᱧᱩᱨ ᱵᱟᱲᱟᱭᱮᱜᱼᱟ᱾ ᱵᱟᱹᱵᱩ ᱫᱚ ᱡᱟᱹᱯᱤᱫ᱾ ᱟᱨ ᱦᱟᱴ ᱫᱚ ᱱᱤᱛᱚᱜ ᱫᱚ ᱱᱟᱦᱟᱜ ᱟᱬᱜᱟᱛ ᱨᱮᱞᱮ ᱦᱮᱡ ᱟᱠᱟᱱ ᱫᱚ ᱩᱱᱟᱹᱜ ᱫᱚ ᱱᱟᱦᱟᱜ ᱵᱟᱭ ᱵᱷᱤᱲ ᱠᱚᱜᱼᱟ, ᱯᱷᱟᱸᱠᱟ ᱯᱷᱟᱸᱠᱟ ᱜᱮ ᱛᱟᱦᱮᱱᱟ᱾ ᱟᱨ ᱜᱩᱴᱟᱹᱭ ᱯᱚᱨᱮ ᱫᱚ ᱱᱟᱦᱟᱜ ᱵᱷᱤᱲᱚᱜᱼᱟ᱾ ᱟᱨ ᱪᱟ ᱞᱮ ᱧᱩ ᱠᱮᱜᱼᱟ᱾ ᱪᱟ ᱵᱟᱞᱟ ᱢᱤᱫᱴᱟᱝ ᱡᱚᱴᱟᱣ ᱛᱟᱞᱮ ᱢᱮᱱᱟᱭᱟ, ᱮᱢ ᱧᱚᱜᱟᱜ ᱞᱮᱭᱟ᱾ ᱡᱚᱴᱟᱣ, ᱦᱟᱴ ᱡᱚᱴᱟᱣ᱾ ᱦᱟᱴ ᱡᱚᱴᱟᱣ, ᱦᱳᱭ᱾ ᱥᱳᱢᱵᱟᱨ ᱦᱟᱴ ᱡᱚᱴᱟᱣ, ᱟᱡ ᱦᱚᱸ ᱤᱫᱤᱭᱟᱭ ᱥᱮ ᱚᱸᱰᱮ, ᱟᱨ ᱟᱞᱮ ᱦᱚᱸᱞᱮ ᱤᱫᱤᱭᱟ, ᱛᱚ ᱡᱚᱴᱟᱣ ᱧᱚᱜ ᱟᱠᱟᱱᱟᱞᱮ᱾ ᱟᱫᱚ ᱱᱚᱰᱮ ᱪᱟᱭ ᱟᱹᱠᱷᱨᱤᱧᱮᱜᱼᱟ, ᱟᱫᱚ ᱮᱢ ᱧᱚᱜᱟᱜ ᱞᱮᱭᱟ ᱯᱷᱤᱨᱤ ᱛᱮᱜᱮ᱾ ᱧᱩ ᱠᱟᱜ ᱯᱮ᱾ ᱟᱞᱮ ᱥᱮᱫ ᱯᱮ ᱦᱮᱡ ᱟᱠᱟᱱᱟ᱾ ᱦᱮᱸ᱾ ᱟᱨ ᱠᱤᱨᱤᱧ ᱠᱮᱜᱼᱟ ᱞᱮ ᱛᱟᱵᱚ ᱥᱟᱨᱜᱟ ᱜᱚᱜᱚᱡᱟᱜ ᱯᱟᱹᱥᱤ, ᱪᱮᱫ ᱠᱚ ᱢᱮᱱᱟ, ᱜᱷᱟᱹᱨᱤ? ᱫᱷᱟᱲᱟᱯ᱾ ᱟᱨ ᱩᱱᱠᱩ ᱪᱟᱨᱟ ᱵᱟᱠᱷᱨᱟ ᱛᱮ ᱨᱚᱦᱚᱲ ᱦᱟᱹᱠᱩ ᱞᱮ ᱤᱫᱤᱭᱮᱫ ᱠᱚᱣᱟ᱾ ᱚᱱᱟ ᱨᱚᱦᱚᱲ ᱦᱟᱹᱠᱩ ᱛᱮ ᱱᱟᱦᱟᱜ ᱞᱮ ᱪᱟᱨᱟ ᱠᱚ ᱞᱟᱹᱜᱤᱫ, ᱟᱨ ᱱᱚᱣᱟ ᱨᱮᱞᱮ ᱫᱷᱟᱲᱟᱯ ᱦᱚᱪᱚ ᱠᱚ ᱞᱟᱹᱜᱤᱫ᱾ ᱚᱱᱟᱛᱮ ᱱᱟᱦᱟᱜ ᱱᱚᱜᱼᱚᱭ ᱥᱩᱠᱷᱟᱹ ᱞᱮ ᱤᱫᱤᱭᱮᱫᱼᱟ᱾ ᱡᱚᱛᱚ ᱯᱨᱚᱠᱟᱨ ᱥᱩᱠᱷᱟᱹ ᱢᱮᱱᱟᱜᱼᱟ ᱛᱟᱵᱚᱱ᱾ ᱱᱚᱣᱟ ᱞᱟᱭᱤᱱ ᱛᱮᱫᱚ ᱯᱩᱨᱟᱹ ᱜᱚᱴᱟ ᱜᱮ ᱥᱩᱠᱷᱟᱹ ᱠᱚ ᱦᱟᱴ ᱟᱠᱟᱫ ᱠᱚᱣᱟ᱾ ᱟᱨ ᱞᱟᱹᱰᱩ ᱞᱮ ᱠᱤᱨᱤᱧ ᱧᱚᱜᱮᱜᱼᱟ, ᱵᱟᱹᱵᱩᱣᱟᱜ ᱯᱷᱮᱵᱟᱨᱟᱭᱤᱴ ᱯᱚᱠᱚᱲᱤ᱾ ᱦᱮᱸ, ᱜᱩᱞᱜᱩᱞᱟᱹ ᱫᱚ ᱵᱟᱝ, ᱯᱚᱠᱚᱲᱤ ᱜᱮ᱾ ᱤᱱᱟᱹᱜ ᱜᱮ ᱯᱚᱪᱚᱱ᱾ ᱟᱨ ᱦᱟᱴ ᱫᱟᱬᱟᱱ ᱫᱚ ᱦᱩᱭᱱᱟ ᱛᱟᱵᱚ, ᱠᱤᱨᱤᱧ ᱵᱟᱲᱟ ᱜᱚᱫ ᱠᱮᱜᱼᱟ ᱞᱮ ᱪᱮᱫ ᱠᱚᱪᱚᱝ᱾ ᱟᱨ ᱥᱩᱨᱯᱩᱫ ᱠᱤᱱ ᱪᱷᱩᱴᱟᱹᱣ ᱠᱟᱱᱟ, ᱩᱱᱤ ᱫᱚ ᱠᱷᱩᱞᱟᱹ ᱪᱟᱱᱟᱪᱩᱨ ᱮ ᱡᱚᱢᱮᱜᱼᱟ᱾ ᱟᱨ ᱵᱟᱹᱵᱩ ᱫᱚ ᱪᱟᱱᱟᱪᱩᱨ ᱫᱚ ᱵᱟᱝᱟ, ᱟᱭᱤᱥᱠᱨᱤᱢ᱾ ᱵᱟᱵᱟ ᱵᱟ ᱪᱟᱱᱟᱪᱩᱨ ᱮ ᱡᱚᱢᱮᱜᱼᱟ᱾ ᱟᱨ ᱱᱮᱛᱟᱨ ᱱᱚᱣᱟ ᱫᱚ ᱪᱮᱫ ᱠᱷᱟᱹᱛᱤᱨ ᱤᱧ ᱡᱚᱢᱮᱜᱼᱟ, ᱦᱮᱸ? ᱦᱩᱰᱤᱧ ᱦᱩᱰᱤᱧ ᱛᱟᱦᱮᱸ ᱞᱮᱱ ᱡᱚᱠᱷᱚᱱ ᱜᱮ, ᱱᱩᱭ ᱦᱚᱸ ᱟᱢ ᱴᱷᱮᱱ ᱠᱷᱚᱱ ᱜᱮ ᱯᱟᱞᱮ ᱤᱫᱤᱭᱟ ᱵᱟᱵᱟ ᱛᱟᱦᱮᱱ, ᱟᱹᱰᱤ ᱡᱳᱨ ᱥᱤᱵᱤᱞᱤᱧᱟ ᱛᱟᱦᱮᱱ᱾ ᱚᱱᱟᱛᱮᱢ ᱡᱚᱢᱮᱜᱼᱟ᱾ ᱟᱨ ᱯᱩᱨᱟᱹ ᱩᱦᱩᱵ ᱜᱮ ᱵᱩᱡᱷᱟᱹᱜ ᱠᱟᱱᱟ ᱛᱟᱵᱚ ᱛᱮᱦᱮᱧ, ᱥᱤᱛᱩᱝ ᱫᱷᱟᱨᱟᱭᱮᱜᱼᱟᱭ ᱥᱮ ᱥᱤᱛᱩᱝ ᱨᱤᱢᱤᱞᱮᱜᱼᱟᱭ, ᱟᱨ ᱦᱟᱴ ᱨᱮᱢᱟ ᱡᱚᱛᱚ ᱦᱚᱲ ᱜᱮ ᱛᱤᱨᱯᱟᱹᱞ ᱠᱟᱜᱼᱟ ᱠᱚ, ᱡᱚᱢ ᱵᱩᱡᱷᱟᱹᱜ ᱠᱟᱱᱟ ᱥᱮ, ᱚᱱᱟᱛᱮ ᱦᱚᱨᱚᱵᱚᱨᱚ ᱠᱤᱨᱤᱧ ᱟᱛᱮ ᱩᱴᱷᱟᱹᱣ ᱚᱰᱚᱠ ᱦᱩᱭᱱᱟ᱾ ᱛᱟᱵᱚ ᱨᱟᱭᱨᱚᱝᱯᱩᱨ ᱥᱤᱫᱷᱟᱹ ᱫᱟᱠᱟ ᱨᱮᱸᱜᱮᱡ ᱠᱮᱫ ᱞᱮ ᱦᱳᱴᱮᱞ ᱢᱩᱱ, ᱱᱚᱰᱮ ᱞᱮ ᱡᱚᱢ ᱧᱚᱜᱟ᱾ ᱛᱷᱟᱹᱨᱤ ᱨᱮᱢᱟ ᱟᱹᱰᱤ ᱟᱭᱴᱮᱢ ᱟᱭᱴᱮᱢᱟᱜ ᱠᱚ ᱯᱳᱥᱴᱟᱨ ᱟᱠᱟᱜᱼᱟ᱾ ᱱᱚᱜᱼᱚᱭ ᱧᱮᱞᱮᱫᱼᱟ ᱯᱮ ᱥᱮ, ᱠᱟᱴᱠᱚᱢ ᱡᱷᱚᱲᱚ ᱠᱚ, ᱪᱮᱫ ᱡᱷᱚᱲᱚ ᱠᱚ, ᱱᱟᱣᱟ ᱜᱮ ᱱᱟᱦᱟᱜ ᱠᱚ ᱳᱯᱮᱱᱤᱝ ᱟᱠᱟᱜᱼᱟ᱾ ᱟᱫᱚ ᱧᱮᱞ ᱞᱮᱜᱮ ᱵᱚ ᱵᱷᱤᱛᱟᱹᱨ ᱨᱮ ᱪᱮᱫ ᱞᱮᱠᱟ ᱮᱢᱚᱜ ᱠᱟᱱᱟ ᱠᱚ᱾ ᱦᱳᱴᱮᱞ ᱠᱚᱫᱚ ᱛᱟᱵᱚ ᱯᱩᱨᱟᱹ ᱪᱚᱠᱢᱚᱠ ᱜᱮᱭᱟ᱾ ᱪᱤᱠᱮᱱ᱾ ᱦᱮᱸ᱾ ᱫᱤᱴᱟ ᱫᱮ᱾ ᱫᱤᱴᱟ ᱫᱮ᱾ ᱪᱮᱞᱮ ᱵᱟ? ᱟᱹᱰᱤ VIP hotel ᱵᱤᱱ ᱟᱹᱜᱩ ᱠᱤᱫᱤᱧ ᱫᱚ᱾ ᱦᱳᱭ᱾ ᱦᱮᱸ ᱵᱟ᱾ ᱚ, ᱟᱹᱰᱤ ᱦᱤᱨᱳ ᱜᱮ ᱵᱩᱡᱷᱟᱹᱣᱮᱫᱼᱟ ᱠᱤᱱ᱾ ᱟᱵᱮᱱᱟᱜ ᱯᱩᱭᱥᱟᱹ ᱮᱢᱚᱜ ᱡᱚᱝ ᱦᱟᱛᱟᱣᱟ, ᱟᱞᱚᱵᱤᱱ ᱦᱟᱛᱟᱣᱟ ᱯᱚᱠᱮᱴ, ᱦᱚᱸ ᱪᱮ? ᱦᱮᱸ᱾ ᱟᱨ ᱯᱩᱨᱟᱹ ᱡᱷᱟᱠᱟᱥ ᱜᱮᱠᱚ ᱥᱟᱡᱟᱣ ᱟᱠᱟᱫ ᱛᱟᱵᱚᱱ ᱪᱮᱛᱟᱱ ᱠᱚᱦᱚᱸ᱾ ᱟᱨ ᱚᱱᱠᱟ ᱜᱮ ᱡᱷᱟᱠᱟᱥ ᱜᱮ ᱱᱟᱜ ᱯᱟᱞᱮ ᱯᱩᱭᱥᱟᱹ ᱠᱚ ᱤᱫᱤᱭᱟ᱾ ᱱᱚᱰᱮ ᱫᱚ ᱱᱟᱜ ᱯᱷᱟᱥᱴ ᱴᱟᱭᱤᱢ ᱵᱚᱞᱚ ᱦᱩᱭᱩᱜ ᱠᱟᱱᱟ᱾ ᱡᱩᱫᱤ ᱱᱟᱜ ᱥᱤᱵᱤᱞ ᱠᱮᱫ ᱞᱮᱭᱟ, ᱮᱱᱠᱷᱟᱱ ᱫᱚ ᱱᱟᱜ ᱞᱮ ᱵᱚᱞᱚᱱᱟ᱾ ᱟᱨ ᱵᱟᱠᱷᱟᱱ ᱫᱚ ᱵᱟᱝ᱾ ᱥᱤᱵᱤᱞ ᱟᱠᱟᱫ ᱞᱮᱠᱷᱟᱱ ᱱᱟᱜ ᱱᱚᱰᱮ ᱜᱮ ᱱᱟᱜ ᱞᱮ ᱡᱚᱢᱟ᱾ ᱟᱨ ᱱᱚᱰᱮ ᱜᱮ ᱦᱤᱡᱩᱜ ᱯᱮ᱾ ᱟᱨ ᱱᱚᱰᱮ ᱜᱮ ᱦᱤᱡᱩᱜ ᱯᱮ᱾ ᱟᱨ ᱵᱟᱭ ᱥᱤᱵᱤᱞ ᱟᱠᱟᱫ ᱠᱷᱟᱱ, ᱵᱟᱭ ᱥᱤᱵᱤᱞ ᱠᱷᱟᱱ ᱛᱟᱦᱚᱸ ᱟᱞᱚ ᱯᱮ ᱦᱤᱡᱩᱜᱼᱟ, ᱵᱮᱠᱟᱨ ᱫᱚ ᱵᱟᱪᱮ᱾ ᱞᱟᱹᱭ ᱫᱚ ᱱᱟᱜ ᱞᱮ ᱚᱱᱟ ᱫᱚ, ᱦᱟᱯᱮ ᱟᱹᱣᱨᱤ ᱠᱚ ᱟᱹᱜᱩᱣᱟᱞᱮᱭᱟ ᱟᱭᱴᱮᱢ᱾ ᱥᱟᱫᱟ ᱟᱭᱴᱮᱢ ᱮ ᱡᱚᱢᱮᱜᱼᱟ, ᱵᱟᱪᱮ? ᱦᱚᱞᱟ ᱡᱤᱞ ᱮ ᱡᱚᱢ ᱟᱠᱟᱫ ᱫᱚ᱾ ᱞᱟᱡ ᱠᱚ ᱮᱴᱟᱜ ᱞᱮᱠᱟ ᱟᱠᱟᱱᱟ ᱛᱚ᱾ ᱥᱟᱫᱟ ᱟᱭᱴᱮᱢ ᱨᱮ ᱱᱚᱜᱼᱚᱭ ᱱᱚᱣᱟ ᱠᱚ ᱮᱢᱚᱜ ᱠᱟᱱᱟ᱾ ᱯᱟᱯᱚᱲ ᱦᱩᱰᱤᱧ ᱦᱩᱰᱤᱧᱟᱜ ᱱᱚᱜᱼᱚᱭ᱾ ᱟᱨ ᱵᱟᱭᱜᱚᱱᱤ ᱯᱷᱨᱟᱭ ᱯᱟᱨᱟ᱾ ᱟᱨ ᱠᱚᱨᱚᱞᱟ ᱯᱷᱨᱟᱭ᱾ ᱵᱷᱩᱸᱰᱤ ᱠᱟᱱᱟ ᱠᱚ᱾ ᱦᱮᱸ᱾ ᱟᱨ ᱠᱟᱨᱩᱞᱟ᱾ ᱪᱮᱫ ᱠᱚᱪᱚ ᱱᱚᱣᱟ ᱠᱚ ᱟᱹᱪᱩᱨ ᱞᱮᱜᱮ ᱵᱚ᱾ ᱮ ᱵᱟ, ᱟᱹᱵᱤᱱ ᱫᱚ ᱪᱤᱠᱮᱱ ᱵᱟᱞᱟ ᱠᱟᱱᱟ ᱠᱚ᱾ ᱢᱟᱪᱷᱚ ᱦᱚᱪᱚ ᱠᱮᱫ ᱞᱤᱧᱟᱹ, ᱯᱟᱪᱮ ᱵᱟ, ᱡᱤᱞ ᱡᱤᱞᱚᱜ ᱠᱟᱱᱟᱭ ᱛᱟᱦᱮᱸᱫ᱾ ᱟᱨ ᱱᱤᱛᱚᱜ ᱛᱟᱵᱚᱱ ᱟᱹᱞᱤᱧᱟᱜ ᱥᱮᱴᱮᱨ ᱮᱱᱟ, ᱟᱨ ᱵᱟᱹᱵᱩ ᱟᱡ ᱫᱚ ᱮᱦᱚᱵ ᱠᱮᱫ ᱜᱮᱭᱟ᱾ ᱥᱤᱵᱤᱞ ᱜᱮ ᱧᱮᱞ ᱛᱮ ᱯᱟᱞᱮ ᱮᱦᱚᱵᱮᱜᱼᱟ, ᱪᱮ? ᱥᱤᱵᱤᱞ ᱠᱟᱱᱟ? ᱟᱯᱮ ᱦᱚᱸ? ᱡᱚᱢᱮᱜᱼᱟᱭ ᱮᱱᱟᱝ ᱠᱷᱚᱱ ᱜᱮ᱾ ᱦᱚᱞᱚᱝ ᱜᱩᱸᱰᱟᱹ ᱠᱚᱫᱚ ᱪᱮᱫ ᱠᱚ ᱢᱮᱥᱟ ᱠᱟᱜᱼᱟ? ᱡᱚᱛᱚᱧ ᱡᱚᱢ᱾ ᱮ ᱵᱟᱵᱟ, ᱵᱟᱠᱚ ᱥᱟᱵᱚᱜᱼᱟ? ᱥᱟᱵᱚ᱾ ᱢᱚᱴᱟᱢᱩᱴᱤ ᱴᱷᱤᱠ ᱜᱮᱭᱟ᱾ ᱴᱷᱤᱠ ᱜᱮᱭᱟ᱾ ᱴᱷᱤᱠ ᱜᱮᱭᱟ, ᱴᱷᱤᱠ ᱜᱮᱭᱟ, ᱥᱤᱵᱤᱞ ᱜᱮᱭᱟ ᱛᱚ᱾ ᱟᱨ ᱵᱟᱹᱵᱩ ᱫᱚ ᱯᱟᱸᱯᱚᱲ ᱢᱟᱲᱟᱝ ᱮ ᱡᱚᱢᱮᱜᱼᱟ᱾ ᱯᱟᱸᱯᱚᱲ ᱥᱤᱵᱤᱞ ᱠᱟᱱᱟ ᱪᱮ ᱵᱟᱝ? ᱟᱪᱪᱷᱟ, ᱴᱷᱤᱠ ᱜᱮᱭᱟ, ᱡᱚᱢ ᱞᱮᱜᱮ ᱵᱚ᱾ ᱟᱨ ᱦᱟᱹᱠᱩ ᱢᱟ ᱵᱟᱠᱚ ᱟᱹᱜᱩᱣᱟᱫ ᱞᱤᱧ ᱫᱚ᱾ ᱟᱨ ᱦᱟᱹᱠᱩ ᱞᱤᱧ ᱢᱮᱛᱟᱫ ᱠᱚᱣᱟ᱾ ᱢᱟᱨᱟᱝ ᱢᱟᱨᱟᱝ ᱦᱳᱴᱮᱞ ᱨᱮᱫᱚ ᱛᱟᱵᱚ ᱠᱚᱠᱞᱚ ᱞᱮᱠᱟ ᱵᱩᱡᱷᱟᱹᱜᱼᱟ᱾ ᱚᱠᱟ ᱥᱮᱫ ᱨᱮ ᱟᱹᱨᱩᱵᱟᱜ ᱠᱚ ᱛᱟᱦᱮᱱᱟ, ᱪᱮᱫ ᱠᱚ ᱛᱟᱦᱮᱱᱟ᱾ ᱟᱨ ᱚᱱᱟ ᱪᱮᱫ ᱵᱳᱭ ᱪᱚᱠᱚ ᱟᱹᱜᱩ ᱦᱚᱴᱚ ᱠᱟᱜ ᱫᱚ, ᱚᱱᱟ ᱪᱟᱴ ᱟᱭᱴᱮᱢ ᱵᱳᱭ, ᱚᱱᱟ ᱠᱚᱦᱚᱸ ᱡᱩᱫᱤ ᱯᱟᱲᱦᱟᱣ ᱵᱟᱢ ᱜᱟᱱᱟ, ᱚᱱᱟ ᱪᱮᱫ ᱠᱚᱪᱚᱢ ᱚᱰᱟᱨ ᱠᱟᱜᱼᱟ, ᱥᱤᱢ ᱞᱟᱡ ᱠᱚ ᱚᱰᱟᱨ ᱠᱟᱜ ᱢᱮ ᱵᱟᱠᱷᱟᱱ᱾ ᱢᱟᱨᱟᱝ ᱢᱟᱨᱟᱝ ᱦᱳᱴᱮᱞ ᱨᱮᱫᱚ ᱚᱱᱟᱛᱮ ᱤᱧ ᱫᱚ ᱵᱟᱭ ᱵᱚᱞᱚ ᱥᱟᱱᱟᱧᱟ ᱫᱚ᱾ ᱛᱮᱦᱮᱧ ᱵᱤᱰᱟᱹᱜ ᱠᱟᱱᱟ, ᱡᱤᱵᱚᱱ ᱨᱮ ᱵᱤᱰᱟᱹᱣ ᱦᱚᱸ ᱫᱚᱨᱠᱟᱨ ᱜᱮ ᱛᱟᱵᱚ, ᱢᱟᱨᱟᱝ ᱢᱟᱨᱟᱝ ᱦᱳᱴᱮᱞ ᱨᱮ ᱡᱚᱢ ᱵᱤᱰᱟᱹᱣ ᱦᱚᱸ, ᱪᱮᱫ ᱞᱮᱠᱟ ᱟᱭᱴᱮᱢ ᱠᱚ᱾ ᱛᱚ ᱪᱟᱹᱞᱩ ᱩᱛᱟᱹᱨ ᱠᱟᱜᱼᱟ ᱞᱮ ᱱᱟᱜ ᱯᱩᱨᱟᱹ ᱵᱟᱹᱵᱩ ᱛᱤᱠᱤᱱ ᱦᱚᱸ᱾ ᱟᱨ ᱦᱳᱴᱮᱞ ᱨᱮᱢᱟ VIP, ᱡᱟᱦᱟᱸ ᱛᱤᱱᱟᱹᱜ VIP hotel ᱛᱟᱵᱚ, ᱠᱚᱪᱚ ᱠᱚ ᱢᱮᱥᱟᱭᱟ, ᱢᱟᱱᱮ ᱵᱟᱢ ᱡᱚᱢ ᱫᱟᱲᱮᱭᱟᱜᱼᱟ᱾ ᱠᱟᱞᱠᱟᱞᱟᱜ ᱠᱟᱱᱟ ᱠᱚ ᱥᱚᱠᱛᱚ᱾ ᱚᱲᱟᱜ ᱨᱮ ᱡᱟᱦᱟᱸ ᱞᱮᱠᱟ ᱥᱤᱢᱯᱩᱞ ᱥᱤᱢᱯᱩᱞ ᱠᱚ ᱩᱛᱩᱭᱟ, ᱚᱱᱟ ᱫᱚᱠᱚ ᱡᱚᱢ ᱫᱟᱲᱮᱭᱟᱜᱼᱟ᱾ ᱱᱚᱰᱮ ᱫᱚ ᱟᱹᱰᱤ ᱜᱮ ᱪᱮᱫ ᱠᱚᱪᱚᱝ ᱢᱮᱥᱟᱭᱮᱫᱼᱟ ᱠᱚ ᱥᱮ, ᱡᱚᱢ ᱵᱟᱭ ᱫᱟᱲᱮᱭᱟᱜᱼᱟ, ᱞᱚᱜᱚᱱ ᱜᱮ ᱞᱟᱡ ᱠᱚ ᱵᱤᱜ ᱠᱟᱱᱟ, ᱢᱚᱪᱟ ᱠᱚ ᱛᱚᱞᱚᱜ ᱠᱟᱱᱟ᱾ ᱟᱨ ᱚᱱᱟᱛᱮ ᱰᱷᱮᱨ ᱫᱚ ᱵᱟᱞᱮ ᱡᱚᱢ ᱫᱟᱲᱮᱭᱟᱫᱟ ᱛᱟᱵᱚᱱ, ᱞᱚᱜᱚᱱ ᱞᱮ ᱵᱷᱟᱜᱟᱣᱮᱱᱟ᱾ ᱟᱨ ᱟᱫᱷᱟ ᱟᱫᱷᱟ ᱦᱳᱴᱮᱞ ᱨᱮᱫᱚ ᱯᱩᱨᱟᱹ ᱫᱮᱥᱤ ᱥᱴᱟᱭᱤᱞ ᱠᱚ ᱩᱛᱩ ᱠᱟᱜᱼᱟ᱾ ᱱᱚᱰᱮ ᱫᱚ ᱠᱟᱹᱡ ᱦᱮᱱᱚ ᱛᱷᱮᱱᱚ ᱧᱚᱜᱮᱜᱼᱟ ᱠᱚ ᱥᱮ, ᱵᱟᱭ ᱡᱚᱢᱚᱜᱚᱜ ᱠᱟᱱᱟ ᱰᱷᱮᱨ ᱫᱚ᱾ ᱟᱨ ᱵᱟᱹᱵᱩ ᱦᱚᱸ ᱠᱷᱟᱹᱞᱤ ᱜᱮ ᱡᱚᱢ ᱵᱟᱲᱟ ᱠᱮᱜᱼᱟ᱾ ᱟᱨ ᱮᱢᱮᱜᱼᱟᱭ ᱛᱟᱹᱞᱤᱧ ᱴᱟᱠᱟ᱾ ᱦᱩᱭᱱᱟ? ᱯᱩᱨᱟᱹ ᱦᱳᱴᱮᱞ ᱢᱚᱱᱥᱩᱱ ᱨᱮᱠᱤᱱ ᱡᱚᱢ ᱠᱮᱜᱼᱟ᱾ ᱞᱟᱡ ᱠᱚ ᱯᱷᱩᱞᱟᱹᱣ ᱜᱮ ᱵᱟᱝ ᱧᱮᱞ ᱞᱮᱱᱟ ᱛᱟᱹᱵᱤᱱ᱾ ᱦᱮᱸ, ᱢᱚᱴᱟ ᱜᱮᱵᱤᱱ ᱧᱮᱞ ᱞᱮᱱᱟ᱾ ᱦᱳᱭ᱾ ᱟᱨ ᱩᱛᱩᱣᱟᱜ ᱠᱚᱫᱚ ᱱᱚᱜᱼᱚᱭ ᱱᱚᱣᱟ ᱠᱚ ᱟᱹᱜᱩ ᱦᱩᱭᱱᱟ᱾ ᱟᱹᱲᱩ, ᱵᱮᱸᱜᱟᱲ, ᱵᱮᱸᱜᱟᱲ ᱛᱟᱵᱚ 60 ᱴᱟᱠᱟ ᱠᱤᱞᱳ ᱟᱞᱮ ᱥᱮᱱ ᱫᱚ, ᱟᱨ ᱵᱤᱞᱟᱹᱛᱤ ᱫᱚ 40 ᱴᱟᱠᱟ ᱠᱤᱞᱳ᱾ ᱟᱫᱚ ᱟᱫᱷᱟ ᱠᱤᱞᱳ ᱟᱹᱜᱩ ᱦᱩᱭ ᱟᱠᱟᱱᱟ᱾ ᱟᱨ ᱵᱮᱨᱮᱞ ᱢᱟᱹᱨᱤᱪ, ᱟᱨ ᱱᱚᱣᱟ, ᱟᱨ ᱠᱚᱸᱦᱰᱟ ᱠᱮᱪᱟᱜ 10 ᱴᱟᱠᱟ ᱯᱤᱥ᱾ ᱟᱨ ᱱᱚᱛᱮ ᱨᱮ ᱛᱟᱵᱚ ᱪᱟᱹᱞᱩ ᱟᱠᱟᱱᱟ, ᱫᱟᱠᱟ ᱦᱚᱸ ᱱᱟᱦᱟᱜ ᱤᱥᱤᱱ ᱦᱩᱭᱩᱜ ᱞᱟᱹᱜᱤᱫ, ᱦᱮᱰᱮᱡᱚᱜ ᱠᱟᱱᱟ᱾ ᱟᱨ ᱱᱚᱜᱼᱚᱭ ᱱᱩᱠᱩ ᱤᱪᱟᱹᱜ ᱦᱟᱹᱠᱩ ᱨᱟᱥᱮ, ᱱᱚᱣᱟ ᱡᱚᱢ ᱟᱛᱮ ᱱᱟᱦᱟᱜ ᱱᱤᱛᱚᱜ ᱨᱩᱣᱟᱹᱲᱟᱭ ᱵᱟᱵᱟ, ᱟᱡ ᱫᱚ ᱨᱩᱣᱟᱹᱲᱟᱭ᱾ ᱪᱮᱫᱟᱜ ᱪᱮ ᱥᱮᱛᱟᱜ ᱟᱹᱰᱤ ᱦᱚᱞᱚᱠᱚᱜ ᱦᱚᱪᱚ ᱠᱟᱱᱟ ᱚᱲᱟᱜ ᱨᱮ, ᱵᱟᱦᱟ ᱜᱟᱞᱟᱝ ᱮᱠᱞᱟ ᱛᱮ ᱵᱟᱵᱟ ᱱᱟᱦᱟᱜ ᱵᱟᱭ ᱫᱟᱲᱮᱭᱟᱜᱼᱟ, ᱚᱱᱟᱛᱮ ᱡᱚᱢ ᱵᱟᱲᱟ ᱠᱟᱛᱮ ᱱᱟᱦᱟᱜ ᱮ ᱨᱩᱣᱟᱹᱲᱟ ᱟᱡ ᱫᱚ, ᱟᱨ ᱟᱹᱞᱤᱧ ᱫᱚᱞᱤᱧ ᱛᱟᱦᱮᱱᱟ᱾ ᱛᱮᱦᱮᱧᱟᱜ ᱵᱷᱤᱰᱤᱭᱳ ᱫᱚ ᱛᱟᱵᱚ ᱱᱚᱰᱮ ᱜᱮ ᱢᱩᱪᱟᱹᱫ ᱠᱟᱜᱼᱟ ᱵᱚ᱾ ᱟᱨ ᱪᱮᱫ ᱞᱮᱠᱟ ᱱᱟᱦᱟᱜ ᱯᱮ ᱵᱩᱡᱷᱟᱹᱣ ᱠᱮᱜᱼᱟ? ᱟᱨ ᱱᱤᱛᱚᱜ ᱠᱟᱹᱡ ᱵᱳᱨᱤᱝ ᱫᱷᱟᱨᱟ ᱜᱮ ᱵᱩᱡᱷᱟᱹᱜ ᱠᱟᱱᱟ, ᱟᱹᱰᱤ ᱜᱟᱱ ᱦᱮᱡ ᱠᱟᱛᱮᱱ ᱠᱟᱹᱢᱤ ᱵᱟᱲᱟ ᱦᱩᱭᱱᱟ᱾ ᱡᱟᱦᱟᱸ ᱛᱤᱱᱟᱹᱜ ᱵᱟᱹᱴᱤ ᱞᱚᱴᱟ ᱠᱚ ᱛᱟᱦᱮᱸ ᱞᱮᱱᱟ, ᱚᱱᱟ ᱠᱚ ᱚᱰᱚᱠ ᱥᱟᱯᱷᱟ ᱠᱟᱛᱮ ᱡᱚᱛᱚ ᱜᱟᱥᱟᱣ ᱥᱟᱯᱷᱟ ᱦᱩᱭᱱᱟ᱾ ᱟᱨ ᱞᱟᱛᱟᱨ ᱠᱚ ᱯᱩᱨᱟᱹ ᱯᱳᱪᱷᱟ ᱯᱳᱪᱷᱤ ᱦᱩᱭᱱᱟ᱾ ᱟᱨ ᱥᱟᱨᱜᱟ ᱠᱚᱠᱚ ᱤᱡ ᱞᱮᱜᱼᱟ ᱛᱟᱵᱚ ᱜᱚᱴᱟ, ᱪᱷᱤᱢ ᱪᱷᱤᱛᱤᱨ ᱞᱮᱜᱼᱟ ᱠᱚ᱾ ᱱᱚᱣᱟ ᱠᱚ ᱥᱟᱢᱴᱟᱣ ᱥᱟᱢᱴᱤ ᱟᱛᱮᱱ ᱫᱚᱦᱚ ᱦᱩᱭᱱᱟ ᱴᱷᱤᱠ ᱡᱟᱭᱜᱟ ᱨᱮ, ᱡᱟᱦᱟᱸ ᱱᱚᱰᱮ ᱵᱚ ᱫᱚᱦᱚ ᱞᱮᱜᱼᱟ ᱚᱱᱟ ᱠᱚ᱾ ᱟᱨ ᱱᱤᱛᱚᱜ ᱫᱚ ᱡᱚᱢ ᱵᱟᱲᱟ ᱦᱩᱭᱩᱜᱼᱟ, ᱤᱥᱤᱱ ᱢᱟ ᱫᱟᱠᱟ ᱠᱚ ᱤᱧ ᱟᱹᱬᱤᱡ ᱧᱚᱜᱟ᱾ ᱟᱨ ᱞᱚᱞᱚ ᱞᱚᱞᱚ ᱢᱟ ᱢᱟᱹᱰᱤ ᱫᱟᱠᱟ ᱵᱟᱭ ᱥᱩᱜᱩᱜᱼᱟ, ᱚᱱᱟᱛᱮ ᱠᱟᱹᱡ ᱟᱹᱬᱤᱡ ᱧᱚᱜ ᱦᱩᱭᱩᱜᱼᱟ᱾ ᱟᱨ ᱡᱚᱢ ᱟᱛᱮᱱ ᱞᱤᱧ ᱵᱤᱫᱟᱹᱭ ᱪᱷᱤᱸᱰᱟᱹᱣ ᱠᱟᱭᱟ᱾ ᱵᱤᱫᱟᱹᱭ ᱪᱷᱤᱸᱰᱟᱹᱣ ᱫᱚ ᱵᱟᱝ, ᱵᱤᱫᱟᱹᱭ ᱠᱟᱭᱟᱞᱤᱧ ᱛᱟᱵᱚ᱾ ᱫᱟᱜ ᱦᱤᱡᱩᱜ ᱞᱮᱠᱟ ᱵᱩᱡᱷᱟᱹᱜ ᱠᱟᱱᱟ, ᱨᱤᱢᱤᱞ ᱥᱟᱰᱮ ᱠᱟᱱᱟ ᱜᱷᱟᱲ ᱜᱷᱩᱲ᱾ ᱚᱱᱟᱛᱮ ᱱᱟᱦᱟᱜ, ᱟᱨ ᱵᱟᱠᱷᱟᱱ ᱱᱟᱦᱟᱜ ᱡᱟᱹᱥᱛᱤ ᱫᱟᱜ ᱟᱠᱟᱫ ᱠᱷᱟᱱ ᱵᱷᱮᱡᱟ ᱦᱚᱸ ᱟᱨ ᱥᱮᱱᱚᱜ ᱦᱚᱸ ᱚᱵᱷᱚᱨᱥᱟ ᱫᱷᱟᱨᱟ ᱜᱮ ᱵᱩᱡᱷᱟᱹᱜᱼᱟ᱾ ᱜᱟᱹᱰᱤ ᱛᱮ ᱨᱮᱦᱚᱸ ᱛᱟᱵᱚ ᱦᱩᱰᱩᱨ ᱵᱤᱡᱽᱞᱤᱭᱮᱫᱼᱟᱭ ᱪᱮ ᱥᱚᱠᱛᱚ, ᱵᱚᱛᱚᱨ ᱜᱮ ᱵᱩᱡᱷᱟᱹᱜᱼᱟ᱾ ᱛᱚ ᱴᱷᱤᱠ ᱜᱮᱭᱟ, ᱟᱨ ᱦᱟᱱᱮ ᱵᱟᱹᱵᱩᱣᱟᱜ ᱥᱟᱭᱠᱮᱞ ᱟᱹᱜᱩ ᱞᱮᱫᱼᱟ ᱞᱤᱧ, ᱟᱹᱜᱩ ᱟᱠᱟᱫᱼᱟ ᱞᱤᱧ, ᱞᱟᱜᱟ ᱵᱟᱲᱟ ᱜᱚᱫ ᱠᱮᱫᱼᱟᱭ ᱢᱤᱫ ᱫᱷᱟᱣ ᱫᱚ᱾ ᱟᱨ ᱱᱚᱰᱮ ᱫᱚ ᱛᱟᱵᱚ ᱡᱟᱭᱜᱟ ᱦᱚᱸ ᱢᱮᱱᱟᱜᱼᱟ ᱥᱮ, ᱚᱱᱟ ᱛᱮᱞᱤᱧ ᱟᱹᱜᱩ ᱠᱮᱫᱼᱟ᱾ ᱱᱚᱰᱮ ᱠᱷᱚᱱ ᱦᱟᱸᱰᱮ ᱞᱟᱜᱟᱭᱟᱭ, ᱟᱹᱰᱤ ᱢᱟᱨᱟᱝ ᱡᱟᱭᱜᱟ ᱢᱮᱱᱟᱜᱼᱟ᱾ ᱛᱚ ᱴᱷᱤᱠ ᱜᱮᱭᱟ, ᱧᱟᱯᱟᱢ ᱟᱵᱚ ᱟᱨᱦᱚᱸ ᱱᱟᱦᱟᱜ ᱟᱨ ᱢᱤᱫᱴᱮᱱ ᱱᱟᱣᱟ ᱵᱞᱚᱜ ᱨᱮ᱾ ᱪᱮᱫ ᱞᱮᱠᱟ ᱯᱮ ᱵᱩᱡᱷᱟᱹᱣ ᱠᱮᱫᱼᱟ, ᱱᱤᱦᱟᱹᱛᱤ ᱠᱚᱢᱮᱱᱴ ᱠᱟᱛᱮᱱ ᱯᱮ ᱞᱟᱹᱭᱟ᱾ ᱟᱨ ᱚᱠᱚᱭ ᱠᱚ ᱱᱚᱣᱟ ᱪᱮᱱᱮᱞ ᱨᱮᱯᱮ ᱱᱟᱣᱟ ᱜᱮᱭᱟ, ᱛᱚᱵᱮ ᱥᱟᱵᱥᱠᱨᱟᱭᱤᱵ ᱠᱟᱜ ᱯᱮ᱾ ᱵᱟᱭ ᱵᱟᱭ᱾